ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱥ ᱛᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱥᱯᱳᱨᱴᱥ ᱵᱞᱚᱜ ᱰᱚᱠᱟ ᱜᱷᱩᱴᱩ ᱨᱮ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱯᱩᱨᱟᱹ ᱥᱯᱳᱨᱴ ᱴᱟᱺᱰᱤ ᱥᱩᱨ ᱨᱤᱧ ᱥᱮᱴᱮᱨ ᱟᱠᱟᱱᱟ᱾ ᱟᱨ ᱥᱯᱳᱨᱴ ᱫᱚ ᱱᱟᱦᱟᱜ ᱤᱧ ᱠᱷᱚᱱ ᱢᱟᱲᱟᱝ ᱨᱮ ᱱᱟᱦᱟᱜ ᱦᱩᱭᱩᱜ ᱠᱟᱱᱟ ᱱᱟᱦᱟᱜ᱾ ᱟᱨ ᱪᱮᱫ ᱤᱧ ᱢᱮᱛᱟ ᱯᱮᱭᱟ, ᱱᱚᱰᱮ ᱫᱚ ᱡᱚᱛᱚ ᱠᱷᱚᱱ ᱡᱚᱠᱷᱚᱱ ᱱᱚᱰᱮ ᱠᱚᱢᱤᱴᱤ ᱴᱷᱮᱱ ᱪᱟᱞᱟᱣ ᱞᱮᱱᱟ ᱟᱨ ᱩᱱᱤ ᱢᱤᱫᱴᱤᱡ ᱠᱚᱲᱟᱧ ᱜᱟᱞᱢᱟᱨᱟᱣ ᱠᱟᱱ ᱛᱟᱦᱮᱱ, ᱟᱫᱚ ᱢᱮᱱᱟᱭ ᱱᱚᱰᱮ ᱵᱷᱤᱛᱨᱤ, ᱢᱮᱛᱟᱭ ᱠᱟᱹᱱᱟᱹᱧ ᱵᱚᱞᱚ ᱫᱟᱲᱮᱭᱟᱜᱼᱟᱹᱧ ᱥᱮ ᱵᱟᱝ ᱜᱮ? ᱟᱫᱚ ᱢᱮᱱ ᱠᱮᱜᱼᱟ ᱵᱟᱝ ᱜᱮ, ᱟᱹᱵᱤᱱ ᱞᱮᱠᱟᱱ ᱠᱚ ᱟᱨᱚ ᱛᱤᱱᱟᱹᱜ ᱜᱟᱱ ᱠᱚ ᱦᱤᱡᱩᱜᱼᱟ ᱱᱟᱦᱟᱜ, ᱟᱨ ᱵᱟᱝᱠᱷᱟᱱ ᱦᱟᱸᱜ ᱟᱹᱰᱤ ᱜᱟᱱ ᱟᱨᱚ ᱠᱚ ᱵᱚᱞᱚᱱᱟ, ᱯᱮᱨᱮᱡᱚᱜᱼᱟ ᱠᱚ᱾ ᱵᱟᱦᱨᱮ ᱥᱮᱱ ᱠᱷᱚᱱ ᱜᱮ ᱱᱟᱦᱟᱜ ᱤᱧ ᱧᱮᱞ ᱦᱚᱪᱚ ᱯᱮᱭᱟ, ᱡᱩᱢ ᱠᱟᱛᱮ ᱱᱟᱦᱟᱜ ᱤᱧ ᱧᱮᱞ ᱦᱚᱪᱚ ᱯᱮᱭᱟ ᱡᱟᱦᱟᱸ ᱜᱮ ᱱᱚᱛᱮ ᱠᱷᱚᱱ ᱜᱮ ᱱᱟᱦᱟᱜ᱾ ᱥᱯᱳᱨᱴ ᱫᱚ ᱯᱩᱨᱟᱹ ᱱᱤᱛᱚᱜ ᱮᱦᱚᱵ ᱩᱛᱟᱹᱨ ᱟᱠᱟᱱᱟ ᱱᱟᱦᱟᱜ, ᱡᱟᱦᱟᱸ ᱫᱚ ᱠᱷᱟᱹᱧᱪᱤ ᱜᱟᱹᱰᱤ ᱱᱟᱦᱟᱜ᱾ ᱟᱨ ᱠᱷᱟᱹᱧᱪᱤ ᱠᱚ ᱜᱟᱹᱰᱤ, ᱜᱟᱹᱰᱤ ᱫᱚᱠᱚ ᱜᱟᱹᱰᱤᱭᱮᱜᱼᱟ ᱡᱮ ᱚᱠᱚᱭᱟᱜ ᱛᱤᱱᱟᱹᱜ ᱡᱷᱟᱹᱞ ᱪᱟᱞᱟᱜᱼᱟ, ᱡᱮ ᱪᱮᱫ ᱱᱟᱦᱟᱜ ᱠᱚ ᱴᱷᱚᱠᱚᱨᱮᱜᱼᱟ ᱚᱱᱟ ᱜᱟᱹᱰᱤ ᱛᱮ ᱱᱟᱦᱟᱜ, ᱚᱱᱟ ᱫᱚ ᱱᱟᱦᱟᱜ ᱵᱟᱹᱧ ᱢᱮᱱ ᱠᱮᱭᱟ᱾ ᱛᱚ ᱪᱮᱥᱴᱟᱭᱟᱹᱧ ᱚᱱᱟ ᱥᱩᱨ ᱫᱷᱟᱨᱟ ᱱᱟᱦᱟᱜ ᱤᱧ ᱪᱟᱞᱟᱜᱼᱟ ᱱᱟᱦᱟᱜ, ᱟᱨ ᱚᱱᱛᱮ ᱠᱷᱚᱱ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱱᱚᱛᱮ ᱨᱮ ᱱᱚᱣᱟ ᱠᱷᱟᱹᱧᱪᱤ ᱜᱟᱹᱰᱤ ᱥᱯᱳᱨᱴ ᱪᱟᱹᱞᱩ ᱟᱠᱟᱱ ᱜᱮᱭᱟ᱾ ᱟᱨ ᱚᱱᱟ ᱥᱟᱶᱛᱮ ᱱᱟᱦᱟᱜ ᱦᱟᱱᱛᱮ ᱨᱮ ᱟᱨᱚ ᱴᱩᱠᱩᱡ ᱫᱟᱞ ᱱᱟᱦᱟᱜ ᱠᱚ ᱯᱩᱨᱟᱹ ᱠᱚ ᱪᱷᱩᱴᱟᱹᱣ ᱟᱠᱟᱱᱟ᱾ ᱴᱩᱠᱩᱡ ᱫᱟᱞ ᱦᱮᱯᱨᱟᱣ ᱱᱟᱦᱟᱜ ᱚᱸᱰᱮ ᱢᱮᱱᱟᱜᱼᱟ᱾ ᱟᱨ ᱴᱩᱠᱩᱡ ᱫᱟᱞ ᱨᱮᱭᱟᱜ ᱥᱯᱳᱨᱴ ᱢᱮᱱᱟᱜᱼᱟ, ᱡᱟᱦᱟᱸ ᱫᱚ ᱛᱟᱢᱥᱟ ᱡᱟᱦᱟᱸ ᱵᱚ ᱢᱮᱱᱟ ᱪᱮ, ᱛᱟᱢᱥᱟ ᱱᱟᱦᱟᱜ, ᱚᱱᱮ ᱚᱱᱟ᱾ ᱟᱨ ᱱᱚᱸᱰᱮ ᱫᱚ ᱠᱷᱟᱹᱧᱪᱤ ᱜᱟᱹᱰᱤ ᱱᱟᱦᱟᱜ ᱪᱟᱹᱞᱩ ᱟᱠᱟᱱᱟ᱾ ᱟᱨ ᱱᱚᱜᱼᱚᱭ ᱱᱚᱝᱠᱟ ᱵᱚᱱ ᱧᱮᱞᱮᱜᱼᱟ, ᱱᱚᱸᱰᱮ ᱵᱚᱱ ᱧᱮᱞ ᱠᱚᱣᱟ ᱴᱩᱠᱩᱡ ᱫᱟᱞ ᱯᱟᱹᱨᱤ ᱵᱚᱱ ᱧᱮᱞ ᱠᱚᱣᱟ ᱱᱚᱣᱟ ᱥᱩᱨ ᱫᱷᱟᱨᱟ ᱠᱷᱚᱱ ᱱᱟᱦᱟᱜ᱾ ᱟᱨ ᱱᱚᱣᱟ ᱫᱚ ᱢᱟᱲᱟᱝ ᱯᱟᱥᱴᱟ ᱨᱮ ᱦᱮᱡ ᱟᱠᱟᱱᱟ ᱱᱟᱦᱟᱜ᱾ ᱟᱨ ᱱᱚᱣᱟ ᱱᱚᱰᱮ ᱴᱩᱠᱩᱡ ᱯᱮ ᱧᱮᱞᱮᱜᱼᱟ, ᱟᱨ ᱦᱟᱱᱮ ᱦᱟᱱᱛᱮ ᱨᱮ ᱱᱟᱦᱟᱜ ᱦᱮᱞᱢᱮᱴ ᱠᱚ ᱞᱟᱜᱟᱣ ᱟᱠᱚ ᱠᱟᱱᱟ ᱩᱞᱴᱟᱹ ᱛᱮ᱾ ᱟᱨ ᱱᱟᱦᱟᱜ ᱱᱚᱰᱮ ᱱᱟᱦᱟᱜ ᱱᱚᱣᱟ ᱴᱩᱠᱩᱡ ᱠᱚ ᱫᱟᱞ ᱦᱚᱪᱚᱭᱮᱫ ᱠᱚᱣᱟ᱾ ᱧᱮᱞ ᱦᱚᱪᱚᱭᱮᱫ ᱯᱮᱭᱟᱹᱧ ᱱᱟᱦᱟᱜ, ᱤᱧ ᱥᱟᱶᱛᱮ ᱟᱯᱮ ᱦᱚᱸ ᱧᱮᱞ ᱯᱮ᱾ ᱛᱚ ᱫᱮᱞᱟ᱾ ᱛᱚ ᱯᱷᱟᱭᱱᱟᱞᱤ ᱱᱤᱛᱚᱜ ᱱᱟᱦᱟᱜ ᱴᱩᱠᱩᱡ ᱫᱟᱞ ᱨᱮᱫᱚ ᱢᱤᱫ ᱦᱚᱲ ᱢᱤᱫᱴᱤᱡ ᱟᱭᱳ ᱦᱚᱲ ᱱᱟᱦᱟᱜ ᱮ ᱫᱟᱞ ᱠᱮᱜᱼᱟ, ᱫᱟᱞ ᱯᱚᱥᱟᱜ ᱠᱮᱜᱼᱟ᱾ ᱟᱨ ᱩᱱ ᱡᱚᱦᱚᱜ ᱤᱧ ᱢᱟ ᱱᱟᱛᱮᱧ ᱠᱚᱭᱚᱜ ᱞᱮᱫ ᱛᱟᱦᱮᱸᱫ, ᱱᱟᱛᱮ ᱨᱮ ᱠᱷᱟᱹᱧᱪᱤ ᱜᱟᱹᱰᱤ ᱦᱚᱸ ᱦᱩᱭᱩᱜ ᱠᱟᱱᱟ ᱪᱮ ᱥᱚᱸᱜᱮ ᱨᱮ ᱠᱩᱞᱦᱤ ᱨᱮᱜᱮ᱾ ᱛᱚ ᱱᱚᱰᱮ ᱫᱚ ᱱᱟᱦᱟᱜ ᱚᱱᱟ ᱴᱩᱠᱩᱡ ᱫᱟᱞ ᱫᱚ ᱱᱟᱦᱟᱜ ᱵᱟᱹᱧ ᱫᱮᱠᱷᱟᱣ ᱞᱮᱜᱼᱟ, ᱵᱟᱹᱧ ᱧᱮᱞ ᱦᱚᱪᱚ ᱫᱟᱲᱮᱭᱟᱜ ᱯᱮᱭᱟ ᱱᱟᱦᱟᱜ᱾ ᱛᱚ ᱱᱚᱜᱼᱚᱭ ᱱᱚᱝᱠᱟ ᱯᱚᱥᱟᱜ ᱮᱱᱟ ᱱᱟᱦᱟᱜ, ᱱᱚᱰᱮ ᱫᱚ ᱱᱟᱦᱟᱜ ᱫᱟᱞ ᱯᱚᱥᱟᱜ ᱩᱛᱟᱹᱨ ᱠᱮᱜᱼᱟ ᱠᱚ ᱱᱟᱦᱟᱜ ᱢᱤᱫᱴᱤᱡ ᱟᱭᱳ ᱦᱚᱲ᱾ ᱛᱚ ᱧᱮᱞᱮᱫᱼᱟ ᱵᱚᱱ ᱱᱟᱦᱟᱜ ᱚᱱᱟ ᱯᱚᱨᱮ ᱱᱟᱦᱟᱜ ᱪᱮᱫ ᱞᱮᱠᱟ ᱮᱴᱟᱜᱟᱜ ᱠᱷᱟᱹᱧᱪᱤ ᱱᱟᱦᱟᱜ ᱠᱚ ᱮᱢᱮᱜᱼᱟ, ᱦᱳᱭ, ᱴᱩᱠᱩᱡ ᱠᱚ ᱮᱢᱮᱜᱼᱟ ᱪᱮ ᱵᱟᱝ ᱜᱮ, ᱪᱮ ᱱᱤᱭᱟᱹ ᱨᱮᱜᱮ ᱱᱟᱦᱟᱜ ᱠᱚ ᱯᱷᱟᱭᱱᱮᱞᱮᱜᱼᱟ ᱱᱟᱦᱟᱜ᱾ ᱛᱚ ᱫᱮᱞᱟ ᱠᱚᱱᱴᱤᱱᱤᱭᱩ ᱨᱮ ᱛᱟᱦᱮᱱ᱾ ᱱᱚᱰᱮ ᱱᱟᱦᱟᱜ ᱟᱞᱮ ᱨᱮᱱ ᱡᱚᱴᱟᱣ ᱠᱚᱠᱚ ᱦᱮᱡ ᱩᱛᱟᱹᱨ ᱟᱠᱟᱱᱟ ᱱᱟᱦᱟᱜ᱾ ᱛᱚ ᱵᱮᱴᱟ ᱞᱟᱹᱭ ᱯᱮ, ᱚᱲᱟᱜ ᱛᱟᱵᱚ ᱚᱠᱟᱨᱮ ᱛᱟᱵᱚ? ᱢᱟᱜᱽᱲᱩ᱾ ᱢᱟᱜᱽᱲᱩ ᱨᱮᱱ᱾ ᱟᱨ ᱱᱚᱰᱮ ᱡᱚᱛᱚ ᱟᱹᱰᱤ ᱜᱟᱱ ᱱᱟᱦᱟᱜ ᱢᱮᱱᱟᱜ ᱞᱮᱭᱟ, ᱟᱹᱰᱤ ᱜᱟᱱ᱾ ᱥᱚᱲᱚ ᱠᱟᱱᱟᱞᱮ ᱟᱞᱮ ᱫᱚ, ᱥᱚᱲᱚ᱾ ᱥᱚᱲᱚ᱾ ᱜᱚᱴᱟ ᱜᱮᱞᱮ ᱥᱮᱴᱮᱨᱚᱜᱼᱟ ᱟᱞᱮ ᱫᱚ᱾ ᱡᱮ ᱮᱠᱫᱚᱢ ᱥᱮᱴᱮᱨ ᱫᱚᱨᱠᱟᱨ ᱜᱮ᱾ ᱦᱳᱭ᱾ ᱟᱨ ᱱᱚᱜᱼᱚᱭ ᱱᱚᱝᱠᱟ ᱱᱟᱦᱟᱜ ᱥᱯᱳᱨᱴ ᱨᱮ ᱮᱱᱡᱚᱭᱮᱫᱼᱟ ᱞᱮ ᱱᱚᱰᱮ ᱯᱩᱨᱟᱹ᱾ ᱰᱟᱺᱜᱩᱣᱟᱹ ᱫᱤ ᱛᱮ ᱵᱟᱹᱦᱩ ᱵᱟᱞᱮ ᱧᱟᱢ ᱫᱟᱲᱮᱭᱟᱠᱚ ᱠᱟᱱᱟ, ᱚᱱᱟ ᱞᱟᱹᱜᱤᱫ ᱞᱮ ᱥᱮᱴᱮᱨ ᱟᱠᱟᱱᱟ ᱱᱟᱦᱟᱜ ᱱᱚᱰᱮ᱾ ᱮᱠᱫᱚᱢ, ᱮᱠᱫᱚᱢ ᱧᱟᱢᱚᱜᱼᱟ ᱠᱚ, ᱪᱮᱥᱴᱟᱭ ᱢᱟ᱾ ᱱᱟᱦᱟᱜ ᱥᱮᱴᱮᱨ ᱧᱚᱜ ᱠᱟᱱᱟ ᱯᱟᱱᱛᱮ ᱠᱚᱣᱟ ᱵᱚ᱾ ᱦᱳᱭ᱾ ᱦᱮᱸ ᱥᱮ? ᱦᱳᱭ᱾ ᱴᱷᱤᱠ᱾ ᱱᱤᱛᱚᱜ ᱫᱚ ᱱᱟᱦᱟᱜ ᱵᱟᱹᱭ ᱵᱟᱹᱭ ᱛᱮ ᱟᱹᱭᱩᱵ ᱤᱫᱤᱜ ᱠᱟᱱᱟ ᱱᱟᱦᱟᱜ᱾ ᱟᱨ ᱱᱚᱜᱼᱚᱭ ᱱᱚᱝᱠᱟ ᱱᱚᱰᱮ ᱱᱟᱦᱟᱜ ᱜᱤᱞᱟᱹᱥ ᱨᱮ ᱫᱟᱜ ᱠᱚ ᱯᱮᱨᱮᱡ ᱟᱠᱟᱱᱟ᱾ ᱟᱨ ᱱᱚᱣᱟ ᱫᱚ ᱪᱮᱫ ᱞᱮᱠᱟᱭᱮᱫᱼᱟ ᱱᱟᱦᱟᱜ ᱠᱚ, ᱫᱟᱜ ᱫᱤᱯᱤᱞ ᱥᱮ ᱪᱮᱫ ᱠᱟᱱᱟ ᱱᱟᱦᱟᱜ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱱᱤᱛᱚᱜ ᱫᱚ ᱦᱚᱲ ᱠᱚᱫᱚ ᱯᱩᱨᱟᱹ ᱵᱷᱤᱲ ᱠᱟᱱᱟ ᱠᱚ, ᱟᱹᱰᱤ ᱥᱚᱠᱛᱚ ᱜᱮ ᱱᱟᱦᱟᱜ ᱯᱩᱨᱟᱹ ᱠᱚ ᱦᱮᱡ ᱮᱱᱟ᱾ ᱟᱨ ᱮᱱᱟᱝ ᱫᱚ ᱠᱟᱹᱡ ᱵᱮᱲᱟ ᱛᱟᱦᱮᱸ ᱠᱟᱱ ᱜᱮᱭᱟ ᱪᱮ, ᱚᱱᱟᱛᱮ ᱵᱷᱤᱲ ᱵᱟᱭ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱫᱚ ᱟᱹᱰᱤ ᱜᱟᱱ ᱵᱷᱤᱲ ᱵᱷᱟᱲ ᱠᱚ ᱦᱩᱭᱱᱟ᱾ ᱟᱨ ᱢᱤᱫᱴᱤᱡ ᱠᱟᱛᱷᱟ, ᱢᱤᱫᱴᱤᱡ ᱡᱟᱦᱟᱸ ᱡᱮ ᱟᱵᱚ ᱠᱩᱠᱞᱤ ᱟᱹᱜᱩ ᱠᱟᱛᱮ ᱱᱟᱦᱟᱜ ᱵᱚ ᱦᱮᱡ ᱞᱮᱱᱟ, ᱛᱚ ᱚᱱᱟ ᱠᱩᱠᱞᱤ ᱢᱤᱥᱚᱱ ᱱᱟᱦᱟᱜ ᱥᱟᱠᱥᱮᱥ ᱦᱩᱭᱩᱜᱼᱟ ᱪᱮ ᱵᱟᱝ ᱵᱟᱹᱧ ᱴᱷᱤᱠᱟᱹᱭᱮᱫ ᱠᱟᱱᱟ᱾ ᱪᱮᱫᱟᱜ ᱥᱮ ᱱᱚᱰᱮ ᱨᱮᱱ ᱠᱚᱢᱤᱴᱤ ᱚᱱᱠᱟ ᱫᱟᱣ ᱵᱟᱠᱚ ᱟᱲᱟᱜ ᱠᱟᱱᱟ ᱡᱮ ᱵᱷᱤᱛᱨᱤ ᱵᱚᱞᱚ ᱨᱮᱭᱟᱜ᱾ ᱛᱚ ᱚᱱᱟᱜᱮ ᱢᱮᱱ ᱯᱨᱚᱵᱞᱮᱢ ᱦᱩᱭᱩᱜ ᱠᱟᱱᱟ᱾ ᱡᱩᱫᱤ ᱟᱵᱚ ᱵᱷᱤᱛᱨᱤ ᱵᱚ ᱵᱚᱞᱚᱱᱟ, ᱮᱱᱠᱷᱟᱱ ᱫᱚ ᱦᱩᱱᱟᱹᱝ ᱚᱱᱛᱮ ᱠᱷᱚᱱ ᱵᱚ ᱠᱩᱞᱤ ᱫᱟᱲᱮᱭᱟᱠᱚᱣᱟ᱾ ᱟᱨ ᱱᱚᱛᱮ ᱠᱷᱚᱱ ᱫᱚ ᱚᱠᱟ ᱞᱮᱠᱟ ᱠᱟᱛᱮ ᱱᱟᱦᱟᱜ ᱵᱚ ᱠᱩᱞᱤ ᱠᱚᱣᱟ ᱱᱟᱦᱟᱜ, ᱫᱤᱥᱟᱹ ᱜᱮ ᱵᱟᱹᱧ ᱧᱟᱢ ᱠᱮᱫ ᱠᱟᱱᱟ ᱱᱟᱦᱟᱜ᱾ ᱟᱨ ᱪᱮᱥᱴᱟᱭᱟᱵᱚᱱ ᱱᱟᱦᱟᱜ ᱢᱤᱫ ᱵᱟᱨ ᱟᱭᱳ ᱦᱚᱲ ᱠᱚ ᱱᱟᱦᱟᱜ ᱵᱚ ᱠᱩᱞᱤ ᱠᱚᱣᱟ ᱚᱱᱛᱮ ᱠᱷᱚᱱ ᱱᱟᱦᱟᱜ, ᱵᱟᱦᱨᱮ ᱥᱮᱫ ᱠᱷᱚᱱ ᱜᱮ ᱱᱟᱦᱟᱜ ᱴᱨᱟᱭᱮᱫᱼᱟ ᱵᱚᱱ᱾ ᱛᱚ ᱵᱷᱤᱰᱤᱭᱳ ᱛᱷᱚᱲᱟ ᱠᱚᱱᱴᱤᱱᱤᱭᱩ ᱨᱮ ᱛᱟᱦᱮᱱ᱾ ᱛᱚ ᱱᱚᱰᱮ ᱱᱟᱦᱟᱜ ᱵᱩᱰᱷᱤ ᱟᱭᱳ ᱛᱟᱹᱠᱤᱱ ᱢᱮᱱᱟᱜ ᱠᱤᱱᱟ, ᱟᱨ ᱚᱠᱟ ᱠᱷᱚᱱ ᱱᱟᱦᱟᱜ ᱠᱤᱱ ᱦᱮᱡ ᱟᱠᱟᱱᱟ, ᱠᱩᱞᱤ ᱧᱚᱜ ᱠᱤᱱᱟ ᱵᱚ᱾ ᱛᱚ ᱵᱩᱰᱷᱤ ᱟᱭᱳ, ᱚᱲᱟᱜ ᱫᱚ ᱱᱟᱦᱟᱜ ᱚᱠᱟᱨᱮ ᱟᱹᱵᱤᱱ ᱫᱚ? ᱛᱤᱨᱤᱞ ᱜᱷᱩᱴᱩ᱾ ᱚ, ᱟᱹᱵᱤᱱᱟᱜ ᱛᱤᱨᱤᱞ ᱜᱷᱩᱴᱩ ᱜᱮ? ᱦᱳᱭ᱾ ᱟᱪᱪᱷᱟ, ᱱᱚᱰᱮ ᱱᱟᱦᱟᱜ ᱛᱤᱨᱤᱞ ᱜᱷᱩᱴᱩ ᱠᱷᱚᱱ ᱠᱤᱱ ᱦᱮᱡ ᱟᱠᱟᱱᱟ᱾ ᱛᱚ ᱯᱟᱛᱟ ᱢᱟ ᱱᱚᱜᱼᱚᱭ ᱱᱚᱝᱠᱟ ᱧᱮᱞ ᱦᱩᱭᱩᱜ ᱠᱟᱱ ᱜᱮᱭᱟ, ᱡᱟᱣ ᱦᱚᱸᱠᱚ ᱫᱚᱦᱚᱭ ᱜᱮᱭᱟ ᱪᱮ ᱱᱮᱥ ᱜᱮ ᱱᱚᱝᱠᱟ ᱠᱚ ᱫᱚᱦᱚ ᱟᱠᱟᱱᱟ? ᱡᱟᱣ ᱦᱚᱸᱠᱚ ᱫᱚᱦᱚᱭ ᱜᱮᱭᱟ᱾ ᱡᱟᱣ ᱦᱚᱸᱠᱚ ᱫᱚᱦᱚᱭ ᱜᱮᱭᱟ? ᱦᱳᱭ᱾ ᱦᱮᱡ ᱵᱟᱲᱟᱜ ᱜᱮᱭᱟ ᱯᱮ? ᱦᱳᱭ᱾ ᱟᱹᱵᱤᱱ ᱡᱮᱠᱷᱟ ᱢᱤᱫᱴᱤᱡ ᱚᱱᱮ ᱠᱩᱠᱞᱤᱧ ᱫᱚᱦᱚ ᱟᱠᱟᱫ ᱱᱟᱦᱟᱜ, ᱟᱹᱵᱤᱱ ᱟᱭᱳ ᱦᱚᱲ ᱞᱮᱠᱟ ᱦᱤᱥᱟᱹᱵ ᱛᱮ ᱱᱟᱦᱟᱜ, ᱦᱮᱸ ᱪᱮ? ᱦᱳᱭ᱾ ᱡᱮ ᱟᱵᱚ ᱥᱟᱱᱛᱟᱲ ᱛᱮ ᱡᱟᱦᱟᱱᱟᱜ ᱞᱮᱠ ᱵᱷᱟᱜᱽ ᱞᱮᱠᱟᱛᱮ ᱢᱮᱱᱟᱜᱼᱟ, ᱡᱮ 12 ᱵᱷᱟᱹᱨᱤ ᱵᱩᱥᱩᱵ ᱜᱤᱰᱤ ᱫᱚ ᱱᱟᱦᱟᱜ ᱪᱮᱫ ᱠᱟᱛᱷᱟ ᱵᱚ ᱢᱮᱱᱟ ᱱᱟᱦᱟᱜ? ᱚᱱᱟ ᱵᱷᱮᱱᱛᱟ ᱠᱟᱛᱷᱟ᱾ ᱚ ᱦᱚᱸ᱾ ᱚᱱᱟ 12 ᱵᱷᱟᱹᱨᱤ ᱵᱩᱥᱩᱵ ᱜᱤᱰᱤ ᱫᱚ ᱱᱟᱦᱟᱜ ᱪᱮᱫ ᱠᱟᱛᱷᱟ ᱵᱚ ᱢᱮᱱᱟ? ᱠᱷᱟᱸᱰᱟ ᱞᱩᱜᱽᱲᱤ᱾ ᱠᱷᱟᱸᱰᱟ ᱞᱩᱜᱽᱲᱤ᱾ ᱚᱠᱚᱭ ᱱᱟᱦᱟᱜ ᱵᱚ ᱢᱮᱛᱟᱭ ᱠᱟᱱᱟ ᱩᱱᱤ ᱫᱚ? ᱚᱠᱚᱭ ᱵᱚ ᱢᱮᱛᱟᱭ ᱠᱟᱱᱟ? ᱚᱠᱚᱭ ᱵᱚ ᱢᱮᱛᱟᱭᱟ? ᱡᱟᱦᱟᱸᱭ ᱦᱚᱯᱚᱱ ᱮᱨᱟᱭ ᱤᱫᱤᱭᱮ ᱛᱟᱵᱚᱱᱟ, ᱩᱱᱤ ᱵᱚ ᱢᱮᱛᱟᱭᱟ᱾ ᱚᱱᱟ ᱵᱟᱹᱞᱤᱧ ᱴᱷᱤᱠᱟᱹᱭᱟ᱾ ᱚᱠᱚᱭᱴᱟᱜ ᱱᱟᱦᱟᱜ 12 ᱵᱷᱟᱹᱨᱤ ᱵᱩᱥᱩᱵ ᱜᱤᱰᱤ ᱫᱚ ᱱᱟᱦᱟᱜ ᱵᱚ ᱢᱮᱛᱟᱭᱟ? ᱚᱠᱚᱭ ᱠᱟᱱᱟᱭ ᱱᱟᱦᱟᱜ ᱩᱱᱤ ᱫᱚ? ᱩᱱᱤᱭᱟᱜ ᱢᱟ ᱢᱤᱫᱴᱤᱡ ᱠᱷᱟᱸᱰᱟ ᱞᱩᱜᱽᱲᱤ ᱢᱮᱱᱟᱜᱼᱟ ᱪᱮ? ᱟᱫᱚ, ᱮᱸᱜᱟᱛ ᱛᱮᱫ᱾ ᱦᱮᱸ? ᱮᱸᱜᱟᱛ ᱛᱮᱫ᱾ ᱚ ᱦᱚᱸ, ᱦᱳᱭ, ᱮᱸᱜᱟᱛ ᱛᱮᱫ ᱪᱮ? ᱦᱳᱭ᱾ ᱦᱳᱭ, ᱡᱟᱦᱟᱸᱭ ᱱᱟᱦᱟᱜ ᱵᱚ ᱴᱷᱟᱶᱮ ᱠᱟᱱᱟ, ᱩᱱᱤ ᱮᱸᱜᱟᱛ ᱛᱮᱫ, ᱦᱮᱸ ᱪᱮ? ᱦᱳᱭ᱾ ᱟᱹᱰᱤ ᱱᱟᱯᱟᱭ ᱵᱩᱰᱷᱤ ᱟᱭᱳ, ᱟᱹᱰᱤ ᱪᱮᱦᱨᱟ ᱞᱟᱹᱱᱟᱹᱭ ᱵᱤᱱ ᱞᱟᱹᱭ ᱠᱮᱜᱼᱟ, ᱦᱮᱸ ᱪᱮ? ᱦᱳᱭ, ᱦᱳᱭ᱾ ᱦᱳᱭ ᱛᱚ᱾ ᱢᱟ ᱛᱚᱵᱮ ᱵᱩᱰᱷᱤ ᱟᱭᱳ, ᱴᱷᱤᱠ ᱜᱮᱭᱟ, ᱟᱹᱰᱤ ᱱᱟᱯᱟᱭ, ᱦᱮᱸ? ᱦᱳᱭ, ᱦᱳᱭ, ᱦᱳᱭ᱾ ᱥᱟᱭ ᱥᱟᱭ ᱥᱟᱨᱦᱟᱣ ᱢᱟ᱾ ᱛᱚ ᱵᱩᱰᱷᱤ ᱟᱭᱳ, ᱟᱹᱛᱩ ᱫᱤᱥᱚᱢ ᱫᱚ ᱚᱠᱟᱨᱮ ᱱᱟᱦᱟᱜ ᱚᱲᱟᱜ ᱫᱚ ᱛᱟᱵᱚ? ᱚᱲᱟᱜ ᱫᱚ ᱰᱚᱠᱟ ᱜᱷᱩᱴᱩ᱾ ᱰᱚᱠᱟ ᱜᱷᱩᱴᱩ ᱜᱮ? ᱦᱳᱭ᱾ ᱢᱟᱱᱮ ᱱᱚᱰᱮ ᱜᱮ ᱱᱟᱦᱟᱜ? ᱱᱚᱰᱮ ᱜᱮ᱾ ᱛᱚ ᱱᱚᱰᱮ ᱡᱟᱣ ᱠᱷᱚᱱ ᱜᱮ ᱱᱚᱝᱠᱟ ᱜᱮ ᱯᱨᱳᱜᱨᱟᱢ ᱫᱚ ᱦᱩᱭᱩᱜᱼᱟ ᱪᱮ ᱱᱮᱥ ᱜᱮᱯᱮ ᱫᱚᱦᱚ ᱟᱠᱟᱱᱟ? ᱵᱟᱝ ᱜᱮ, ᱡᱟᱣ ᱠᱷᱚᱱ ᱜᱮ᱾ ᱡᱟᱣ ᱠᱷᱚᱱ ᱜᱮ? ᱦᱳᱭ᱾ ᱦᱳᱭ ᱛᱚ, ᱟᱹᱰᱤ ᱱᱟᱯᱟᱭ᱾ ᱮᱱᱠᱷᱟᱱ ᱟᱯᱮ ᱫᱚ ᱱᱟᱦᱟᱜ ᱱᱤᱛᱚᱜ ᱱᱚᱰᱮ ᱚᱲᱟᱜ ᱨᱮᱫᱚ ᱪᱮᱫ ᱞᱮᱠᱟ, ᱯᱟᱹᱨᱤᱥ ᱫᱚ ᱪᱤᱞᱤ ᱟᱯᱮ ᱱᱟᱦᱟᱜ? ᱟᱞᱮ ᱫᱚ ᱵᱮᱥᱨᱟ ᱠᱟᱱᱟᱞᱮ᱾ ᱵᱮᱥᱨᱟ? ᱦᱳᱭ᱾ ᱟᱪᱪᱷᱟ, ᱦᱳᱭ ᱛᱚ, ᱟᱹᱰᱤ ᱱᱟᱯᱟᱭ᱾ ᱮᱱᱠᱷᱟᱱ ᱢᱤᱫᱴᱤᱡ ᱱᱟᱦᱟᱜ ᱟᱹᱵᱤᱱ ᱡᱮᱠᱷᱟ ᱠᱩᱠᱞᱤ ᱞᱤᱧ ᱟᱹᱜᱩ ᱛᱚᱨᱟ ᱟᱠᱟᱫᱼᱟ ᱪᱮ᱾ ᱟᱨ ᱵᱮᱥᱨᱟ ᱠᱚᱣᱟᱜ ᱱᱟᱦᱟᱜ ᱜᱟᱲ ᱫᱚ ᱚᱠᱟᱴᱟᱜ ᱱᱟᱦᱟᱜ? ᱪᱮᱫ ᱜᱟᱲ ᱛᱟᱯᱮ ᱟᱯᱮᱭᱟᱜ ᱫᱚ? ᱢᱟ᱾ ᱟᱹᱞᱤᱧ ᱢᱟ ᱵᱟᱹᱵᱤᱱ ᱵᱟᱲᱟᱭᱟ? ᱵᱟᱰᱟᱭ ᱫᱚ᱾ ᱛᱮᱦᱮᱧ ᱵᱟᱝ ᱠᱟᱛᱮ ᱱᱟᱦᱟᱜ ᱜᱟᱯᱟ ᱢᱮᱭᱟᱝ ᱟᱨᱦᱚᱸ ᱠᱩᱞᱤ ᱠᱚᱵᱤᱱ ᱡᱮ ᱜᱟᱲ ᱫᱚ ᱡᱚᱛᱚ ᱦᱚᱲᱟᱜ ᱜᱮ ᱛᱟᱦᱮᱱᱟ ᱛᱟᱵᱚ᱾ ᱦᱳᱭ, ᱦᱳᱭ᱾ ᱟᱫᱚ ᱠᱩᱞᱤ ᱪᱮᱫᱚᱜ ᱵᱤᱱ ᱱᱟᱦᱟᱜ, ᱡᱮᱢᱚᱱ ᱜᱟᱲ ᱫᱚ ᱱᱤᱡᱮ ᱱᱤᱡᱮᱨᱟᱜ ᱫᱚ ᱵᱟᱰᱟᱭ ᱠᱟᱜ ᱱᱤᱦᱟᱹᱛᱤ ᱜᱮ, ᱥᱮ ᱵᱟᱝ? ᱦᱚᱸ, ᱦᱚᱸ᱾ ᱮᱱᱠᱷᱟᱱ ᱞᱤᱧ ᱠᱩᱞᱤ ᱠᱚᱣᱟ ᱱᱟᱦᱟᱜ, ᱟᱫᱚ ᱱᱤᱛᱚᱜ ᱫᱚ ᱵᱟᱹᱞᱤᱧ ᱵᱟᱰᱟᱭ ᱫᱚ᱾ ᱟᱨ ᱢᱤᱫᱴᱤᱡ ᱠᱩᱠᱞᱤ ᱟᱹᱵᱤᱱ ᱡᱮᱠᱷᱟ, ᱦᱮᱸ, ᱡᱮ ᱟᱵᱚ ᱱᱟᱦᱟᱜ ᱡᱟᱦᱟᱸ ᱞᱮᱠᱟ ᱵᱟᱯᱞᱟᱜ ᱡᱚᱦᱚᱱ ᱠᱚ ᱢᱤᱫᱴᱤᱡ ᱠᱟᱛᱷᱟ ᱵᱚᱱ ᱞᱟᱹᱭᱟ ᱡᱮ 12 ᱵᱷᱟᱹᱨᱤ ᱵᱩᱥᱩᱵ ᱜᱤᱰᱤ ᱫᱚ ᱚᱠᱚᱭ ᱵᱚᱱ ᱢᱮᱛᱟᱭᱟ? ᱚᱱᱟ ᱵᱟᱯᱞᱟᱜ ᱡᱚᱦᱚᱱ ᱠᱚ ᱠᱟᱛᱷᱟ ᱨᱮ ᱢᱮᱱᱟᱜᱼᱟ ᱪᱮ? ᱦᱮᱸ᱾ ᱦᱳᱭ, ᱟᱫᱚ 12 ᱵᱷᱟᱹᱨᱤ ᱵᱩᱥᱩᱵ ᱜᱤᱰᱤ ᱫᱚ ᱚᱠᱚᱭ ᱱᱟᱦᱟᱜ ᱵᱚ ᱢᱮᱛᱟᱭ ᱠᱟᱱᱟ ᱱᱟᱦᱟᱜ? ᱮᱸᱜᱟᱛ ᱛᱮᱫ ᱜᱮ ᱪᱮ? ᱮᱸᱜᱟᱛ ᱛᱮᱫ ᱜᱮ᱾ ᱮᱸᱜᱟᱛ ᱛᱮᱫ ᱜᱮ ᱵᱟᱹᱵᱩ, ᱦᱳᱭ, ᱵᱩᱥᱩᱵ ᱫᱚᱭ ᱜᱤᱰᱤᱭᱟ᱾ ᱪᱤᱠᱟᱹᱛᱮ? ᱦᱳᱭ, ᱦᱳᱭ᱾ ᱫᱟᱜ ᱥᱮᱱᱚᱜ ᱟᱭ ᱮᱢᱟᱱᱟᱭ, ᱩᱱ ᱡᱚᱦᱚᱜ ᱮ ᱜᱤᱰᱤ ᱫᱚ᱾ ᱦᱳᱭ, ᱦᱳᱭ᱾ ᱛᱚ ᱱᱚᱰᱮ ᱱᱟᱦᱟᱜ ᱵᱩᱰᱷᱤ ᱟᱭᱳ ᱛᱟᱠᱚ ᱟᱹᱰᱤ ᱪᱮᱦᱨᱟ ᱞᱟᱹᱱᱟᱹᱭ ᱠᱚ ᱞᱟᱹᱭ ᱠᱮᱜᱼᱟ ᱱᱟᱦᱟᱜ, ᱟᱹᱰᱤ ᱱᱟᱯᱟᱭ, ᱟᱹᱰᱤ ᱪᱮᱦᱨᱟᱧ ᱵᱩᱡᱷᱟᱹᱣ ᱠᱮᱜᱼᱟ ᱱᱟᱦᱟᱜ᱾ ᱛᱚ ᱟᱨᱦᱚᱸ ᱱᱟᱦᱟᱜ ᱵᱚ ᱠᱩᱞᱤ ᱠᱚᱣᱟ, ᱚᱱᱠᱟ ᱜᱮᱵᱚ ᱧᱟᱢ ᱠᱚᱣᱟ ᱱᱟᱦᱟᱜ᱾ ᱛᱚ ᱠᱚᱱᱴᱤᱱᱤᱭᱩ ᱨᱮ ᱛᱟᱦᱮᱱ ᱯᱮ ᱛᱟᱵᱚ ᱵᱷᱤᱰᱤᱭᱳ ᱨᱮ, ᱦᱮᱸ ᱪᱮ᱾ ᱱᱚᱜᱼᱚ ᱱᱚᱰᱮ ᱱᱟᱦᱟᱜ ᱞᱟᱹᱠᱤᱨ ᱫᱚ, ᱱᱚᱜᱼᱚ ᱱᱚᱰᱮ, ᱦᱮᱸ ᱪᱮ? ᱟᱞᱚ ᱯᱮ, ᱚᱠᱚᱭ ᱠᱟᱱᱟᱭᱟ? ᱩᱱᱤ ᱠᱩᱲᱤ ᱚᱠᱚᱭ ᱠᱟᱱ ᱪᱚ ᱩᱱᱤ? ᱡᱟᱦᱟᱸᱭ ᱵᱚᱴᱚᱞ ᱨᱮ ᱵᱟᱨᱭᱟ, ᱡᱟᱦᱟᱸᱭ ᱵᱚᱴᱚᱞ ᱨᱮ ᱵᱟᱨᱭᱟ ᱩᱱᱤ ᱨᱮᱱᱟᱜ, ᱡᱟᱦᱟᱸᱭ ᱵᱚᱴᱚᱞ ᱨᱮ ᱵᱟᱨᱭᱟ ᱵᱷᱤᱛᱨᱤ ᱨᱮ ᱩᱱᱤ ᱢᱟ᱾ ᱵᱟᱹᱠᱤ ᱨᱮ ᱡᱟᱦᱟᱱᱟᱜ ᱫᱟᱜ ᱫᱩᱞ ᱱᱚᱣᱟ ᱡᱟᱦᱟᱸ ᱦᱚᱲ ᱜᱤᱫᱽᱨᱟᱹ ᱛᱟᱦᱮᱱᱟ ᱩᱱᱤ ᱨᱮᱱᱟᱜ᱾ ᱦᱮᱞᱳ, ᱡᱟᱦᱟᱸ ᱛᱤᱱᱟᱹᱜ ᱜᱮ ᱱᱚᱣᱟ ᱠᱟᱹᱴᱤᱡ ᱨᱮ ᱵᱷᱟᱜᱽ ᱯᱮ ᱦᱟᱛᱟᱣ ᱠᱟᱜᱼᱟ, ᱪᱟᱞᱚ ᱦᱮ ᱱᱟᱢ ᱟᱯᱱᱟ ᱫᱚᱨ ᱠᱟ, ᱱᱟᱢ ᱟᱯᱱᱟ ᱫᱚᱨ᱾ ᱛᱚ ᱯᱷᱟᱭᱱᱟᱞᱤ ᱥᱯᱳᱨᱴ ᱫᱚ ᱱᱟᱦᱟᱜ ᱡᱟᱹᱥᱛᱤ ᱵᱟᱹᱧ ᱧᱮᱞ ᱦᱚᱪᱚ ᱫᱟᱲᱮᱭᱟᱯᱮ ᱠᱟᱱᱟ ᱱᱟᱦᱟᱜ, ᱪᱮᱫᱟᱜ ᱥᱮ ᱚᱱᱛᱮ ᱱᱟᱦᱟᱜ ᱵᱷᱤᱛᱤᱨ ᱥᱮᱫ ᱵᱟᱠᱚ ᱵᱚᱞᱚ ᱦᱚᱪᱚᱧ ᱠᱟᱱᱟ᱾ ᱟᱨ ᱯᱨᱟᱭᱤᱡᱽ ᱫᱚ ᱱᱟᱦᱟᱜ ᱱᱚᱜᱼᱚᱭ ᱱᱚᱝᱠᱟ ᱱᱟᱦᱟᱜ ᱱᱚᱰᱮ ᱯᱮ ᱧᱮᱞ ᱠᱮᱫ, ᱱᱚᱜᱼᱚᱭ ᱵᱟᱨᱭᱟ ᱥᱟᱭᱠᱮᱞ ᱱᱟᱦᱟᱜ ᱢᱮᱱᱟᱜᱼᱟ, ᱵᱟᱨᱭᱟ ᱱᱟᱦᱟᱜ ᱱᱚᱰᱮ᱾ ᱟᱨ ᱱᱚᱱᱛᱮ ᱨᱮ ᱜᱷᱟᱜᱽᱨᱟ ᱠᱚ ᱪᱮ ᱦᱟᱸᱰᱟ ᱠᱚᱠᱚ ᱫᱚᱦᱚ ᱟᱠᱟᱫᱼᱟ ᱱᱟᱦᱟᱜ, ᱟᱨ ᱞᱚᱴᱟ ᱠᱚ ᱱᱟᱦᱟᱜ ᱱᱚᱣᱟ ᱠᱚᱢᱤᱴᱤ ᱵᱷᱤᱛᱤᱨ ᱩᱛᱟᱹᱨᱤᱧ ᱵᱚᱞᱚ ᱟᱠᱟᱱᱟ ᱱᱟᱦᱟᱜ᱾ ᱟᱨ ᱥᱯᱳᱨᱴ ᱫᱚ ᱱᱟᱦᱟᱜ ᱡᱟᱹᱥᱛᱤ ᱫᱚ ᱵᱟᱹᱧ ᱧᱮᱞ ᱦᱚᱪᱚᱭᱮᱫ ᱯᱮᱭᱟ ᱱᱟᱦᱟᱜ, ᱪᱮᱫᱟᱜ ᱥᱮ ᱚᱸᱰᱮ ᱵᱷᱤᱛᱨᱤ ᱱᱟᱦᱟᱜ ᱵᱚᱞᱚ ᱨᱮᱭᱟᱜ ᱮᱞᱟᱣ ᱵᱟᱹᱪᱩᱜ ᱟᱹᱱᱤᱡ᱾ ᱚᱱᱛᱮ ᱟᱹᱰᱤ ᱵᱷᱤᱲᱚᱜ ᱠᱟᱱᱟ, ᱢᱮᱱᱮᱫᱼᱟ ᱠᱚ ᱟᱹᱰᱤ ᱵᱷᱤᱲᱚᱜ᱾ ᱢᱤᱫᱴᱤᱡ ᱫᱚ ᱥᱩᱭ ᱥᱩᱛᱟᱹᱢ ᱨᱮᱥ, ᱡᱟᱦᱟᱸ ᱥᱩᱭ ᱥᱩᱛᱟᱹᱢ ᱚᱱᱟ ᱵᱷᱚᱨᱟᱣ ᱱᱟᱦᱟᱜ ᱚᱱᱟᱨᱮ, ᱟᱨ ᱢᱤᱫᱴᱤᱡ ᱫᱚ ᱚᱱᱟ ᱢᱳᱢᱵᱟᱛᱤ ᱨᱮᱥ ᱨᱮ᱾ ᱛᱚ ᱚᱱᱟ ᱨᱮᱜᱮ ᱱᱟᱦᱟᱜ ᱯᱨᱟᱭᱤᱡᱽ ᱫᱚ ᱱᱚᱣᱟ ᱠᱟᱱᱟ᱾ ᱟᱨ ᱚᱱᱛᱮ ᱱᱟᱦᱟᱜ ᱢᱮᱱᱟᱜᱼᱟ ᱜᱷᱟᱜᱽᱨᱟ ᱠᱚ, ᱞᱚᱴᱟ ᱠᱚ ᱢᱮᱱᱟᱜᱼᱟ, ᱟᱨ ᱛᱷᱟᱹᱨᱤ ᱠᱚ ᱢᱮᱱᱟᱜᱼᱟ᱾ ᱚᱱᱟ ᱱᱟᱦᱟᱜ ᱪᱮᱫ ᱪᱮᱫ ᱠᱚᱨᱮᱱᱟᱜ ᱪᱚ, ᱡᱟᱦᱟᱸ ᱠᱷᱟᱹᱧᱪᱤ ᱜᱟᱹᱰᱤ ᱠᱚ, ᱟᱨᱦᱚᱸ ᱚᱱᱛᱮ ᱴᱩᱠᱩᱡ ᱫᱟᱞ ᱠᱚ ᱪᱮᱫ ᱠᱚᱪᱚ ᱥᱯᱳᱨᱴ ᱦᱩᱭᱱᱟ ᱪᱮ, ᱚᱱᱮ ᱚᱱᱟ ᱠᱚᱨᱮᱱᱟᱜ ᱦᱩᱭ ᱫᱟᱲᱮᱭᱟᱜᱼᱟ ᱱᱟᱦᱟᱜ᱾ ᱟᱨ ᱤᱱᱠᱟᱹ ᱫᱷᱟᱨᱟ ᱜᱮ ᱱᱟᱦᱟᱜ ᱤᱧ ᱫᱚ ᱱᱟᱦᱟᱜ ᱚᱲᱟᱜ ᱥᱮᱫ ᱤᱧ ᱪᱟᱞᱟᱣ ᱡᱟᱣᱨᱟᱜ ᱠᱟᱱᱟ᱾ ᱟᱨ ᱱᱚᱰᱮ ᱫᱚ ᱱᱟᱦᱟᱜ ᱡᱟᱹᱥᱛᱤ ᱥᱯᱳᱨᱴ ᱫᱚ ᱵᱟᱹᱧ ᱧᱮᱞ ᱦᱚᱪᱚ ᱫᱟᱲᱮᱭᱟᱯᱮ ᱠᱟᱱᱟ, ᱪᱮᱫᱟᱜ ᱥᱮ ᱱᱟᱦᱟᱜ ᱱᱚᱰᱮ ᱵᱷᱤᱲ ᱦᱚᱸ ᱡᱟᱹᱥᱛᱤ, ᱟᱹᱰᱤ ᱜᱟᱱ ᱜᱮ ᱵᱷᱤᱲ ᱢᱮᱱᱟᱜᱼᱟ ᱟᱨ ᱵᱟᱠᱚ ᱵᱚᱞᱚ ᱦᱚᱪᱚᱣᱟᱜ ᱠᱟᱱᱟ᱾ ᱟᱥᱚᱞ ᱠᱟᱛᱷᱟ ᱚᱱᱮ ᱤᱱᱟᱹ ᱜᱮ ᱦᱩᱭᱩᱜ ᱠᱟᱱᱟ᱾ ᱛᱚ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ, ᱠᱚᱢ ᱫᱷᱟᱨᱟ ᱜᱮ ᱧᱮᱞ ᱦᱚᱪᱚ ᱠᱮᱫ ᱯᱮ ᱛᱟᱵᱚᱱ, ᱟᱹᱲᱤᱥ ᱠᱚᱜ ᱯᱮ ᱵᱟᱲᱮ, ᱦᱮᱸ ᱪᱮ᱾ ᱟᱨ ᱴᱷᱤᱠ ᱜᱮᱭᱟ, ᱛᱚᱵᱮ ᱱᱤᱭᱟᱹ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨᱚ ᱱᱟᱯᱟᱭ ᱱᱟᱯᱟᱭ ᱵᱷᱤᱰᱤᱭᱳ ᱱᱟᱦᱟᱜ ᱤᱧ ᱟᱹᱜᱩᱭᱟ ᱱᱟᱦᱟᱜ᱾ ᱛᱚ ᱡᱟᱦᱟᱸᱭ ᱠᱚ ᱡᱩᱫᱤ ᱤᱧᱟᱹᱜ ᱪᱮᱱᱮᱞ ᱨᱮ ᱱᱟᱦᱟᱜ ᱯᱮ ᱱᱟᱣᱟ ᱜᱮᱭᱟ, ᱛᱚ ᱯᱞᱤᱡᱽ ᱥᱟᱯᱳᱨᱴᱤᱧ ᱯᱮ, ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ ᱛᱟᱵᱚᱱ, ᱥᱟᱵᱥᱠᱨᱟᱭᱤᱵ ᱟᱞᱚ ᱯᱮ ᱦᱤᱲᱤᱧᱟ᱾ ᱡᱮᱢᱚᱱ ᱫᱤᱱ ᱜᱤᱧ ᱢᱮᱛᱟ ᱯᱮ ᱠᱟᱱᱟ, 1K subscriber ᱡᱮᱢᱚᱱ ᱟᱹᱰᱤ ᱞᱚᱜᱚᱱ ᱠᱚ ᱠᱚᱢᱯᱞᱤᱴᱚᱜ ᱢᱟ᱾ ᱛᱚ ᱴᱷᱤᱠ ᱜᱮᱭᱟ, ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱤᱧ ᱥᱮᱫ ᱠᱷᱚᱱ ᱡᱚᱦᱟᱨ᱾